ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱟᱸᱡᱚᱢ ᱠᱮᱫ ᱛᱟᱵᱚᱱᱟᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱵᱟᱝᱞᱟᱫᱮᱥ ᱥᱟᱶᱛᱮ ᱵᱷᱟᱨᱚᱛᱟᱜ ᱚᱝᱥᱤᱫᱟᱨᱤᱛᱛᱚ ᱯᱩᱲᱥᱤ ᱫᱤᱥᱚᱢ ᱜᱮ ᱯᱳᱭᱞᱳ ᱱᱤᱛᱤ ᱨᱮᱱᱟᱜ ᱢᱩᱲᱩᱫ ᱯᱟᱦᱴᱟ ᱟᱨ ᱥᱚᱨᱠᱟᱨ ᱚᱱᱟ ᱟᱨᱦᱚᱸ ᱠᱮᱱᱮᱴᱮᱡ ᱨᱮᱭᱟᱜ ᱮ ᱨᱤᱠᱟᱹᱭᱮᱫ ᱠᱟᱱᱟ᱾ ᱛᱮᱦᱮᱧ ᱵᱟᱝᱞᱟᱫᱮᱥ ᱫᱤᱥᱚᱢ ᱨᱮᱱ ᱢᱟᱨᱟᱝ ᱢᱚᱱᱛᱨᱤ ᱢᱟᱱᱚᱛᱤᱭᱟᱹ ᱥᱮᱠᱷ ᱦᱟᱥᱤᱱᱟ ᱥᱟᱶᱛᱮ ᱡᱩᱢᱤᱫ ᱛᱮ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱵᱷᱟᱨᱚᱛᱟᱜ ᱥᱚᱯᱚᱦᱚᱫ ᱛᱮ ᱯᱮᱭᱟ ᱩᱛᱱᱟᱹᱣ ᱟᱱᱟᱜ ᱯᱟᱱᱛᱷᱟᱭ ᱩᱰᱷᱟᱹᱣ ᱥᱟᱹᱜᱩᱱ ᱠᱮᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱱ ᱟᱠᱟᱫᱟᱭ ᱡᱮ ᱱᱤᱛ ᱚᱠᱛᱮ ᱥᱮ ᱵᱚᱨᱛᱚᱢᱟᱱ ᱨᱮ ᱞᱟᱦᱟᱱᱛᱤ, ᱥᱩᱞᱩᱠ, ᱱᱤᱨᱟᱹᱭ ᱟᱨ ᱥᱚᱢᱨᱤᱫᱷᱤ ᱨᱮᱱᱟᱜ ᱢᱤᱫ ᱱᱟᱣᱟᱱ ᱡᱩᱜᱽ ᱨᱮᱱᱟᱜ ᱡᱷᱤᱡ ᱥᱟᱹᱜᱩᱱ ᱮᱱᱟ᱾ ᱯᱚᱨᱤᱠᱟᱴᱷᱟᱢᱳ ᱩᱛᱱᱟᱹᱣ, ᱤ-ᱜᱚᱵᱷᱚᱨᱱᱮᱱᱥ, ᱥᱟᱥᱛᱷᱚ ᱯᱚᱨᱤᱥᱮᱵᱟ, ᱟᱹᱫᱤᱵᱟᱹᱥᱤ ᱟᱨ ᱛᱤᱨᱞᱟᱹ ᱠᱷᱮᱢᱚᱛᱟᱭᱚᱱ ᱮᱢᱟᱱ ᱠᱷᱮᱛᱨᱚ ᱨᱮ ᱟᱹᱰᱤ ᱰᱷᱮᱨ ᱯᱚᱨᱤᱵᱚᱨᱛᱚᱱ ᱦᱩᱭ ᱟᱠᱟᱱᱟ᱾ ᱞᱟᱫᱟᱠᱷ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱛᱮᱦᱮᱧ ᱞᱮᱦ ᱨᱮ ᱥᱟᱯᱲᱟᱣ ᱢᱤᱫ ᱟᱠᱷᱲᱟ ᱨᱮ ᱥᱮᱞᱮᱫ ᱠᱟᱛᱮ ᱵᱷᱟᱥᱚᱱ ᱨᱮ ᱫᱤᱥᱚᱢ ᱜᱚᱢᱠᱮ ᱱᱚᱣᱟᱭ ᱥᱚᱫᱚᱨ ᱟᱠᱟᱫᱟ᱾ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱫᱚ ᱯᱮ ᱢᱟᱦᱟ ᱨᱮᱭᱟᱜ ᱥᱚᱨᱠᱟᱨᱤ ᱥᱟᱸᱜᱷᱟᱨ ᱨᱮ ᱛᱮᱦᱮᱧ ᱥᱨᱤᱞᱚᱝᱠᱟ ᱛᱮᱭ ᱥᱮᱱ ᱥᱮᱴᱮᱨ ᱟᱠᱟᱱᱟ᱾ ᱥᱟᱸᱜᱷᱟᱨ ᱚᱠᱛᱮ ᱩᱱᱤ ᱫᱚ ᱵᱷᱟᱨᱚᱛᱤᱭᱚ ᱯᱚᱯᱚᱝᱲᱟ ᱛᱟᱹᱞᱤᱢ ᱠᱚ ᱚᱱᱟ ᱰᱷᱤᱯ ᱨᱟᱥᱴᱨᱚ ᱨᱮ ᱜᱤᱨᱟᱹᱵᱟᱥ ᱠᱟᱛᱮ ᱦᱮᱱᱟᱜ ᱟᱠᱟᱫ ᱠᱚ 200 ᱥᱮᱨᱢᱟ ᱯᱩᱨᱟᱹᱣ ᱫᱤᱥᱟᱹᱛᱮ ᱥᱨᱤᱞᱚᱝᱠᱟ ᱥᱚᱨᱠᱟᱨ ᱥᱟᱯᱲᱟᱣ ᱱᱟᱢ 200 ᱟᱠᱷᱲᱟ ᱨᱮ ᱵᱷᱟᱥᱚᱱ ᱮᱢᱚᱜ ᱨᱮᱱᱟᱜ ᱠᱟᱛᱷᱟ ᱛᱟᱭ᱾ ᱟᱠᱷᱲᱟ ᱨᱮ ᱥᱨᱤᱞᱚᱝᱠᱟ ᱨᱮᱱ ᱫᱤᱥᱚᱢ ᱜᱚᱢᱠᱮ ᱨᱩᱱᱤᱞ ᱵᱤᱠᱨᱚᱢᱟᱥᱤᱝᱜᱷᱮ ᱟᱨ ᱢᱟᱨᱟᱝ ᱢᱚᱱᱛᱨᱤ ᱫᱤᱱᱮᱥ ᱜᱩᱱᱚᱵᱚᱨᱫᱷᱚᱱ ᱛᱟᱹᱠᱤᱱ ᱦᱚᱸ ᱥᱮᱴᱮᱨ ᱛᱟᱦᱮᱱ ᱨᱮᱱᱟᱜ ᱠᱟᱛᱷᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱛᱟᱠᱚ ᱫᱚ ᱚᱱᱫᱷᱨᱚ ᱯᱨᱚᱫᱮᱥ, ᱪᱷᱚᱛᱨᱤᱥᱜᱚᱲ, ᱦᱚᱨᱤᱭᱟᱱᱟ, ᱠᱚᱨᱱᱟᱴᱚᱠ, ᱠᱮᱨᱟᱞᱟ, ᱢᱚᱫᱽᱫᱷᱚ ᱯᱨᱚᱫᱮᱥ, ᱯᱟᱧᱡᱟᱵᱽ, ᱞᱟᱠᱠᱷᱟᱫᱤᱯ ᱟᱨ ᱯᱩᱫᱩᱪᱮᱨᱤ ᱨᱮᱭᱟᱜ ᱵᱮᱨᱮᱫ ᱢᱟᱦᱟ ᱨᱮ ᱱᱚᱣᱟ ᱠᱚ ᱥᱟᱱᱟᱢ ᱯᱚᱱᱚᱛ ᱟᱨ ᱠᱮᱱᱫᱨᱚ ᱥᱟᱥᱤᱛᱚ ᱚᱧᱪᱚᱞ ᱨᱮᱱ ᱢᱟᱱᱣᱟ ᱠᱚ ᱛᱷᱩᱢ ᱟᱹᱥᱤᱥ ᱠᱚ ᱪᱟᱞ ᱟᱠᱟᱣᱟᱫ ᱠᱚᱣᱟ᱾ ᱥᱳᱥᱟᱞ ᱢᱤᱰᱤᱭᱟ ᱨᱮ ᱢᱤᱫᱴᱟᱝ ᱯᱳᱥᱴ ᱨᱮ ᱫᱤᱥᱚᱢ ᱜᱚᱢᱠᱮ ᱫᱚ ᱩᱱᱠᱩᱣᱟᱜ ᱩᱛᱱᱟᱹᱣ, ᱥᱩᱠ ᱟᱨ ᱥᱚᱢᱨᱤᱫᱷᱤᱭ ᱠᱟᱢᱚᱱᱟ ᱟᱠᱟᱫᱟ᱾ ᱵᱷᱟᱨᱚᱛ ᱨᱮᱱ ᱵᱟᱪᱷᱚᱱ ᱠᱚᱢᱤᱥᱚᱱ ᱫᱚ ᱢᱤᱡᱳᱨᱟᱢ, ᱪᱷᱚᱛᱛᱤᱥᱜᱚᱲ, ᱢᱚᱫᱽᱫᱷᱚ ᱯᱨᱚᱫᱮᱥ, ᱨᱟᱡᱚᱥᱛᱷᱟᱱ ᱟᱨ ᱛᱮᱞᱮᱝᱜᱟᱱᱟ ᱨᱮ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮᱱᱟᱜ ᱯᱨᱚᱪᱟᱨ ᱚᱵᱷᱤᱡᱟᱱ ᱨᱮ ᱯᱚᱨᱤᱵᱮᱥ ᱵᱟᱱᱫᱷᱚᱵ ᱩᱯᱟᱫᱟᱱ ᱵᱮᱣᱦᱟᱨ ᱞᱟᱹᱜᱤᱫ ᱛᱮ ᱮᱰᱵᱷᱟᱭᱥᱟᱨᱤᱭ ᱡᱟᱹᱨᱤ ᱟᱠᱟᱫᱟ᱾ ᱨᱟᱡᱽᱟᱹᱨᱤ ᱫᱚᱞ ᱟᱨ ᱨᱟᱹᱥᱤᱭᱟᱹ ᱠᱚᱣᱟᱜ ᱢᱤᱫ ᱫᱷᱟᱣ ᱵᱮᱣᱦᱟᱨ ᱠᱟᱱ ᱯᱞᱟᱥᱴᱤᱠ ᱮᱲᱟᱣ ᱠᱟᱛᱮ ᱪᱟᱞᱟᱣ ᱨᱮᱱᱟᱜ ᱯᱚᱨᱟᱢᱮᱥ ᱮ ᱮᱢ ᱟᱠᱟᱫᱟ᱾ ᱯᱳᱥᱴᱟᱨ, ᱵᱮᱱᱟᱨ ᱛᱮᱭᱟᱨ ᱠᱷᱮᱛᱨᱚ ᱨᱮ ᱯᱞᱟᱥᱴᱤᱠ ᱟᱨ ᱵᱟᱝ ᱥᱮᱭᱟᱜ ᱥᱮ ᱚᱯᱚᱪᱚᱱᱥᱤᱞ ᱩᱯᱟᱫᱟᱱ ᱵᱟᱝ ᱵᱮᱣᱦᱟᱨ ᱨᱮᱱᱟᱜ ᱮ ᱯᱚᱨᱟᱢᱮᱥ ᱟᱠᱟᱫᱟ᱾ ᱢᱚᱫᱽᱫᱷᱚ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱛᱮ ᱡᱚᱢᱟ ᱟᱠᱟᱱ 4439 ᱜᱚᱴᱟᱝ ᱨᱟᱹᱥᱤᱭᱟᱹ ᱦᱮᱯᱮᱨᱤᱭᱟᱹ ᱥᱟᱠᱟᱢ ᱢᱩᱫᱽᱨᱮ 2916 ᱜᱚᱴᱟᱝ ᱵᱳᱭᱫᱷᱚ ᱢᱮᱱᱛᱮ ᱵᱟᱰᱟᱭ ᱟᱠᱟᱱᱟ᱾ ᱜᱟᱯᱟ ᱫᱷᱟᱹᱵᱤᱡ ᱛᱮ ᱯᱨᱟᱨᱛᱷᱤ ᱯᱚᱫ ᱛᱩᱞᱟᱹᱣ ᱦᱟᱛᱟᱣ ᱜᱟᱱᱚᱜᱼᱟ᱾ ᱯᱚᱱᱚᱛ ᱨᱮ 230 ᱜᱚᱴᱟᱝ ᱟᱥᱚᱱ ᱨᱮ ᱵᱟᱠᱷᱨᱟ ᱛᱮ ᱫᱟᱨᱟᱠᱟᱱ 17 ᱢᱟᱹᱦᱤᱛ ᱦᱤᱞᱳᱜ ᱵᱷᱳᱴ ᱟᱛᱟᱝᱚᱜᱼᱟ᱾ ᱪᱷᱚᱛᱛᱤᱥᱜᱚᱲ ᱨᱮᱭᱟᱜ 90 ᱜᱚᱴᱟᱝ ᱢᱩᱫᱽᱨᱮ 20 ᱜᱚᱴᱟᱝ ᱵᱤᱫᱷᱟᱱ ᱥᱚᱵᱷᱟ ᱠᱮᱱᱫᱨᱚ ᱨᱮ ᱫᱟᱨᱟᱠᱟᱱ 7 ᱢᱟᱹᱦᱤᱛ ᱯᱳᱭᱞᱳ ᱠᱷᱮᱯ ᱨᱮᱱᱟᱜ ᱵᱷᱳᱴ᱾ ᱚᱱᱟ ᱠᱚ ᱢᱩᱫᱽᱨᱮ ᱦᱮᱱᱟᱜ ᱟᱠᱟᱫᱼᱟ ᱢᱟᱣᱵᱟᱫᱤ ᱫᱟᱨᱣᱟ ᱵᱚᱥᱛᱟᱨ ᱰᱤᱵᱤᱥᱚᱱ ᱟᱜ 12 ᱜᱚᱴᱟᱝ ᱵᱤᱫᱷᱟᱱ ᱥᱚᱵᱷᱟ ᱠᱮᱱᱫᱨᱚ᱾ ᱱᱟᱭ ᱱᱟᱯᱟᱭ ᱛᱮ ᱵᱷᱳᱴ ᱠᱚᱨᱟᱣ ᱞᱟᱹᱜᱤᱫ ᱛᱮ ᱵᱚᱥᱛᱟᱨ ᱨᱮᱭᱟᱜ ᱥᱯᱚᱨᱥᱚᱠᱟᱛᱚᱨ ᱮᱞᱟᱠᱟ ᱨᱮ ᱠᱮᱱᱫᱨᱤᱭᱚ ᱥᱮᱱᱟ ᱯᱷᱟᱹᱫ ᱟᱜ ᱚᱛᱤᱨᱤᱠᱛᱚ ᱠᱳᱢᱯᱟᱱᱤ ᱢᱚᱛᱟᱭᱚᱱ ᱫᱚᱦᱚ ᱟᱠᱟᱱᱟ᱾ ᱚᱸᱰᱮᱱ ᱠᱚ ᱦᱚᱲᱟᱜ ᱥᱩᱵᱤᱫᱷᱟ ᱨᱮ 400 ᱜᱚᱴᱟᱝ ᱚᱛᱤᱨᱤᱠᱛᱚ ᱵᱷᱳᱴ ᱟᱛᱟᱝ ᱛᱟᱞᱢᱟ ᱛᱮᱭᱟᱨ ᱟᱠᱟᱱᱟ᱾ ᱯᱚᱱᱚᱛ ᱨᱮ ᱥᱚᱪᱤᱛᱨᱚ ᱵᱷᱳᱴᱟᱨ ᱞᱤᱥᱴ ᱨᱮᱭᱟᱜ ᱵᱤᱥᱮᱥ ᱥᱩᱫᱷᱨᱟᱹᱣᱱᱤ ᱨᱮᱱᱟᱜ ᱠᱟᱹᱢᱤ ᱛᱮᱦᱮᱧ ᱠᱷᱚᱱ ᱮᱦᱚᱵ ᱮᱱᱟ᱾ ᱛᱤᱠᱤᱱ 12 ᱴᱟᱲᱟᱝ ᱥᱮᱫ ᱛᱮ ᱠᱷᱚᱥᱲᱟ ᱵᱷᱳᱴᱟᱨ ᱞᱤᱥᱴ ᱥᱚᱫᱚᱨ ᱮᱱᱟ᱾ ᱯᱚᱱᱚᱛ ᱨᱮᱭᱟᱜ ᱡᱷᱚᱛᱚᱢ ᱡᱮᱞᱟ ᱵᱟᱪᱷᱱᱟᱣᱱᱤ ᱟᱫᱷᱤᱠᱟᱨᱤᱠᱟᱜ ᱠᱟᱨᱡᱟᱞᱚᱭ, ᱢᱚᱦᱚᱠᱩᱢᱟ ᱥᱟᱥᱚᱠᱟᱜ ᱠᱟᱨᱡᱟᱞᱚᱭ ᱥᱟᱶᱛᱮ ᱡᱷᱚᱛᱚᱢ ᱵᱩᱛᱷ ᱟᱨ ᱯᱚᱱᱚᱛ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠᱟᱜ ᱳᱭᱮᱵᱥᱟᱭᱤᱴ ᱨᱮ ᱚᱱᱟ ᱞᱤᱥᱴ ᱫᱚᱦᱚ ᱟᱠᱟᱱᱟ᱾ ᱚᱱᱟ ᱞᱤᱥᱴ ᱪᱮᱛᱟᱱ ᱵᱷᱤᱛᱛᱤ ᱠᱟᱛᱮ ᱜᱮ ᱡᱩᱫᱟᱹ ᱡᱩᱫᱟᱹ ᱞᱟᱹᱞᱤᱥ ᱟᱨ ᱫᱟᱹᱵᱤ ᱫᱟᱣᱟ ᱥᱟᱢᱟᱝ ᱨᱮᱱᱟᱜ ᱚᱠᱛᱚ ᱥᱤᱢᱟᱹ ᱫᱚ ᱫᱟᱨᱟᱠᱟᱱ 9 ᱰᱤᱥᱮᱢᱵᱚᱨ ᱟᱨ ᱚᱱᱟ ᱠᱚ ᱥᱚᱞᱦᱮ ᱠᱟᱜ ᱨᱮᱱᱟᱜ ᱢᱩᱪᱟᱹᱫ ᱢᱟᱦᱟ ᱫᱚ ᱫᱟᱨᱟᱠᱟᱱ 26 ᱰᱤᱥᱮᱢᱵᱚᱨ᱾ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱫᱚᱯᱛᱚᱨᱟᱜ ᱠᱷᱚᱵᱚᱨ ᱨᱮ ᱱᱚᱣᱟ ᱫᱚ ᱵᱟᱰᱟᱭ ᱟᱠᱟᱱᱟ᱾ ᱯᱚᱱᱚᱛ ᱨᱮ ᱯᱮᱸᱭᱟᱡᱽ ᱨᱮᱱᱟᱜ ᱵᱮᱥᱟᱵᱷᱤᱠ ᱜᱚᱱᱚᱝ ᱵᱟᱲᱦᱟᱣ ᱨᱮᱱᱟᱜ ᱡᱮᱨᱛᱮ ᱱᱟᱡᱮᱦᱟᱞ ᱱᱮ ᱦᱚᱲ ᱠᱚ ᱱᱟᱥᱮ ᱨᱤᱦᱟᱹᱭ ᱥᱮ ᱥᱚᱥᱛᱤ ᱮᱢᱚᱜ ᱨᱮ ᱞᱟᱹᱜᱤᱫ ᱛᱮ ᱯᱚᱱᱚᱛ ᱥᱚᱨᱠᱟᱨ ᱫᱚ ᱥᱩᱯᱷᱚᱞ ᱵᱟᱝᱞᱟ ᱥᱴᱚᱞ ᱠᱷᱚᱱ ᱥᱚᱥᱛᱟ ᱛᱮ ᱯᱮᱸᱭᱟᱡᱽ ᱟᱹᱠᱷᱨᱤᱧ ᱮ ᱮᱦᱚᱵ ᱟᱠᱟᱫᱟ᱾ 55 ᱴᱟᱠᱟ ᱠᱮᱡᱤ ᱫᱚᱨ ᱛᱮ ᱯᱮᱸᱭᱟᱡᱽ ᱟᱹᱠᱷᱨᱤᱧᱚᱜ ᱠᱟᱱᱟ᱾ ᱚᱱᱟ ᱥᱟᱶᱛᱮ ᱫᱟᱢ ᱨᱮ ᱯᱷᱟᱴᱠᱟᱵᱟᱡᱤ ᱨᱩᱠᱷᱤᱭᱟᱹ ᱨᱮ ᱵᱟᱡᱟᱨ ᱨᱮ ᱡᱟᱨᱯᱟ ᱨᱮᱠᱚ ᱟᱬᱜᱚᱱ ᱠᱟᱱᱟ ᱴᱟᱥᱠ ᱯᱷᱳᱨᱥ᱾ ᱯᱩᱱᱮ ᱨᱮᱱᱟᱜ ᱢᱚᱦᱟᱨᱟᱥᱴᱨᱚ ᱠᱨᱤᱠᱮᱴ ᱮᱥᱳᱥᱤᱭᱮᱥᱚᱱ ᱥᱴᱮᱰᱤᱭᱟᱢ ᱨᱮ ᱛᱮᱦᱮᱧ ᱵᱤᱥᱥᱚᱠᱟᱯ ᱠᱨᱤᱠᱮᱴ ᱨᱮᱱᱟᱜ ᱢᱮᱪ ᱨᱮ ᱱᱤᱣᱡᱤᱞᱮᱱᱰ ᱟᱨ ᱫᱚᱠᱷᱤᱱ ᱟᱯᱷᱨᱤᱠᱟ ᱠᱤᱱ ᱧᱟᱯᱟᱢ ᱟᱠᱟᱱᱟ᱾ ᱦᱚᱞᱟᱱᱚᱜ ᱦᱩᱭᱮᱱ ᱠᱳᱞᱠᱟᱛᱟ ᱨᱮᱭᱟᱜ ᱤᱰᱮᱱ ᱜᱟᱨᱰᱮᱱᱥ ᱨᱮ ᱵᱤᱥᱥᱚᱠᱟᱯ ᱠᱨᱤᱠᱮᱴ ᱨᱮᱭᱟᱜ ᱢᱮᱪ ᱨᱮᱫᱚ ᱯᱟᱠᱤᱥᱛᱟᱱ ᱫᱚ 7 ᱩᱭᱠᱮᱴ ᱛᱮ ᱵᱟᱝᱞᱟᱫᱮᱥ ᱮ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱟᱸᱡᱚᱢᱮᱫ ᱛᱟᱵᱚᱱᱟᱯᱮ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱛᱮᱦᱮᱧ ᱥᱟᱱᱛᱟᱲᱤ ᱟᱸᱡᱚᱢ ᱠᱮᱫ ᱛᱟᱵᱚᱱᱟᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱱᱤᱛᱚᱜ ᱫᱚᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱠᱟᱞᱟᱪᱟᱸᱫᱽ ᱢᱟᱦᱟᱞᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱠᱚᱞᱞᱟᱱᱤ ᱤᱭᱩᱱᱤᱵᱷᱟᱨᱥᱤᱴᱤ ᱨᱤᱱᱤᱡ ᱮᱥᱤᱥᱴᱮᱱᱴ ᱯᱨᱚᱯᱷᱮᱥᱚᱨ ᱠᱟᱞᱟᱪᱟᱸᱫᱽ ᱢᱟᱦᱞᱮ ᱜᱚᱢᱠᱮ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱛᱚ ᱯᱳᱭᱞᱳ ᱨᱮᱜᱮ ᱞᱟᱹᱭ ᱟᱞᱮ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱡᱟᱱᱟᱢ ᱰᱤᱸᱰᱤ ᱫᱚ ᱦᱩᱭᱩᱜ ᱠᱟᱱᱟ ᱡᱟᱫᱚᱵᱜᱚᱸᱡᱽ ᱟᱹᱛᱩ ᱨᱮ, ᱡᱟᱦᱟᱸ ᱫᱚ ᱟᱣᱩᱥᱜᱨᱟᱢ ᱛᱷᱟᱱᱟ ᱡᱟᱯᱟᱜ, ᱯᱩᱨᱵᱚ ᱵᱚᱨᱫᱷᱚᱢᱟᱱ ᱡᱮᱞᱟ ᱨᱮ ᱢᱤᱱᱟᱹᱧᱟ᱾ ᱟᱪᱪᱷᱟ᱾ ᱚᱸᱰᱮ ᱫᱚ ᱤᱧᱟᱹᱜ ᱡᱚᱱᱚᱢ ᱰᱤᱸᱰᱤ ᱛᱤᱧ᱾ ᱚᱱᱟ ᱯᱚᱨ ᱫᱚ ᱥᱤᱢᱟᱱᱛᱚ ᱯᱚᱞᱞᱤ ᱱᱚᱨᱛᱷ, ᱥᱟᱱᱛᱤᱱᱤᱠᱮᱛᱚᱱ, ᱵᱳᱞᱯᱩᱨ, ᱵᱤᱨᱵᱷᱩᱢ ᱨᱮ ᱱᱤᱛᱚᱜ ᱫᱚ ᱵᱟᱥ ᱜᱟᱹᱰᱤᱧ ᱛᱮᱭᱟᱨ ᱠᱟᱜᱼᱟ᱾ ᱟᱪᱪᱷᱟ, ᱟᱪᱪᱷᱟ, ᱟᱹᱰᱤ ᱱᱟᱯᱟᱭ᱾ ᱛᱚ ᱚᱱᱟ ᱥᱟᱱᱛᱟᱲᱤ ᱨᱚᱲ ᱱᱚᱝᱠᱟ ᱢᱚᱡᱽ ᱫᱚ ᱚᱠᱟ ᱠᱷᱚᱱᱮᱢ ᱥᱮᱬᱟ ᱠᱮᱫᱟ? ᱟᱹᱰᱤ ᱢᱚᱡᱽ᱾ ᱮᱠᱪᱩᱭᱮᱞᱤ ᱤᱧ ᱡᱟᱦᱟᱸ ᱴᱷᱮᱱ ᱡᱟᱱᱟᱢ ᱠᱟᱱᱟ, ᱡᱟᱫᱚᱵᱜᱚᱸᱡᱽ ᱟᱹᱛᱩ, ᱚᱸᱰᱮ ᱫᱚ ᱥᱟᱱᱛᱟᱲ ᱦᱚᱲ ᱢᱮᱥᱟᱞ ᱛᱮ ᱢᱮᱱᱟᱜ ᱟᱠᱟᱫ ᱞᱮᱭᱟ᱾ ᱟᱪᱪᱷᱟ᱾ ᱚᱸᱰᱮᱠᱟᱨ ᱫᱚ ᱢᱟᱦᱞᱮ ᱡᱩᱫᱤ ᱢᱤᱫ ᱵᱷᱟᱜᱽ ᱠᱚ ᱦᱩᱭᱩᱜᱼᱟ, ᱛᱟᱦᱚᱞᱮ 10 ᱵᱷᱟᱜᱽ ᱫᱚ ᱢᱮᱱ ᱜᱟᱱᱚᱜᱼᱟ ᱥᱟᱱᱛᱟᱲ ᱦᱮᱱᱟᱜ ᱠᱚᱣᱟ᱾ ᱛᱚ ᱢᱮᱱ ᱜᱟᱱᱚᱜᱼᱟ ᱡᱮ ᱚᱸᱰᱮ ᱫᱚ ᱚᱸᱰᱮ ᱨᱤᱱᱤᱡ ᱢᱟᱦᱞᱮ ᱠᱚᱫᱚ ᱥᱟᱱᱛᱟᱲᱟᱜ ᱠᱟᱞᱪᱟᱨ, ᱥᱟᱱᱛᱟᱲ ᱨᱚᱲ ᱛᱮᱞᱮ ᱫᱷᱟᱯᱟᱣ ᱠᱟᱱᱟ, ᱯᱮᱨᱮᱡ ᱠᱟᱱᱟᱞᱮ᱾ ᱟᱫᱚ ᱚᱱᱮ ᱠᱩᱞᱦᱤ ᱫᱷᱩᱲᱤ ᱠᱷᱚᱱ ᱜᱮ ᱱᱚᱝᱠᱟᱱ ᱥᱟᱱᱛᱟᱲᱟᱜ ᱡᱮ ᱠᱟᱞᱪᱟᱨ ᱥᱮ ᱥᱟᱱᱛᱟᱲᱟᱜ ᱵᱷᱟᱥᱟ, ᱚᱱᱟ ᱠᱚᱫᱚᱧ ᱪᱮᱫ ᱠᱟᱜ ᱟᱹᱧ ᱟᱨᱠᱤ᱾ ᱢᱟᱱᱮ ᱮᱠᱫᱚᱢ ᱠᱩᱞᱦᱤ ᱫᱷᱩᱲᱤ ᱠᱷᱚᱱ ᱜᱮ ᱮᱠᱫᱚᱢ ᱠᱷᱮᱞᱰᱩ ᱠᱷᱮᱞ ᱞᱮᱠᱟᱛᱮ ᱟᱢ ᱫᱚ ᱥᱟᱱᱛᱟᱲᱤ ᱨᱚᱲᱮᱢ ᱪᱮᱫ ᱟᱠᱟᱫᱟ᱾ ᱮᱠᱫᱚᱢ᱾ ᱢᱟᱱᱮ ᱚᱱᱛᱚᱨ ᱢᱚᱱᱮ ᱡᱤᱣᱤ ᱨᱮ ᱢᱟᱱᱮ ᱜᱟᱹᱫᱷᱭᱟᱹᱣ ᱟᱠᱟᱱ ᱛᱟᱢᱟ ᱡᱮ ᱥᱟᱱᱛᱟᱲᱤ ᱨᱚᱲ᱾ ᱮᱠᱟᱞ, ᱮᱠᱟᱞ ᱜᱮ᱾ ᱟᱪᱪᱷᱟ᱾ ᱮᱠᱟᱞ ᱥᱟᱹᱨᱤ ᱱᱚᱣᱟ ᱫᱚ᱾ ᱛᱚ ᱚᱞᱚᱜ ᱡᱤᱭᱚᱱ ᱫᱚ ᱯᱳᱭᱞᱳ ᱚᱠᱟ ᱥᱠᱩᱞ ᱠᱚᱞᱮᱡᱽ ᱥᱮ ᱚᱠᱟ ᱠᱷᱚᱱᱮᱢ ᱮᱛᱚᱦᱚᱵ ᱠᱮᱜᱼᱟ? ᱯᱳᱭᱞᱳ ᱫᱚ ᱟᱞᱮ ᱚᱱᱟ ᱚᱲᱟᱜ ᱡᱟᱯᱟᱜ ᱜᱮ, ᱚᱱᱟ ᱟᱹᱛᱩ ᱡᱟᱯᱟᱜ ᱜᱮ ᱵᱟᱨᱭᱟ ᱥᱠᱩᱞ ᱢᱮᱱᱟᱜᱼᱟ᱾ ᱢᱤᱫᱴᱮᱱ ᱫᱚ ᱢᱟᱫᱟᱨᱰᱟᱸᱜᱟ ᱟᱹᱫᱤᱵᱟᱹᱥᱤ ᱯᱨᱟᱛᱷᱚᱢᱤᱠ ᱵᱤᱫᱽᱫᱟᱞᱚᱭ, ᱟᱨ ᱢᱤᱫᱴᱮᱱ ᱡᱟᱫᱚᱵᱜᱚᱸᱡᱽ ᱟᱵᱷᱟᱨᱟᱱᱤ ᱥᱠᱩᱞ᱾ ᱚᱱᱟ ᱯᱟᱲᱦᱟᱣ ᱠᱟᱛᱮ ᱜᱮ ᱚᱱᱟ ᱥᱩᱨ ᱜᱮ ᱢᱤᱫᱴᱮᱱ ᱵᱚᱱᱯᱟᱲᱟ ᱟᱹᱫᱤᱵᱟᱹᱥᱤ ᱯᱚᱛᱤᱛ ᱯᱟᱵᱚᱱ ᱟᱥᱨᱚᱢ ᱦᱳᱥᱴᱮᱞ ᱢᱮᱱᱟᱜᱼᱟ᱾ ᱚᱸᱰᱮ ᱠᱷᱚᱱ ᱜᱮ ᱢᱚᱴᱟᱢᱩᱴᱤ ᱯᱨᱟᱭᱢᱟᱨᱤ ᱞᱮᱵᱮᱞ ᱫᱚᱧ ᱦᱟᱛᱟᱣ ᱠᱟᱜᱼᱟ᱾ ᱚᱱᱟ ᱫᱚ ᱦᱳᱥᱴᱮᱞ ᱞᱮᱠᱟ ᱛᱟᱦᱮᱸ ᱠᱟᱱᱟ᱾ ᱟᱪᱪᱷᱟ᱾ ᱟᱫᱚ ᱚᱸᱰᱮ 4 ᱦᱟᱹᱵᱤᱡ ᱯᱟᱲᱦᱟᱣ ᱯᱚᱨ, ᱟᱫᱚ ᱚᱸᱰᱮ ᱜᱮ ᱢᱤᱫᱴᱮᱱ ᱥᱠᱩᱞ ᱛᱟᱦᱮᱸ ᱠᱟᱱᱟ, ᱡᱩᱱᱤᱭᱟᱨ ᱦᱟᱭ ᱥᱠᱩᱞ, ᱡᱟᱫᱚᱵᱜᱚᱸᱡᱽ ᱡᱩᱱᱤᱭᱟᱨ ᱦᱟᱭ ᱥᱠᱩᱞ᱾ ᱚᱸᱰᱮᱧ ᱵᱷᱚᱨᱛᱤᱭᱮᱱᱟ, ᱚᱸᱰᱮ ᱫᱚ 8 ᱦᱟᱹᱵᱤᱡ ᱤᱧ ᱯᱟᱲᱦᱟᱣᱮᱱᱟ᱾ ᱟᱪᱪᱷᱟ᱾ ᱚᱱᱟ ᱯᱚᱨ ᱫᱚ ᱟᱫᱚ 9, 10 ᱫᱚ ᱦᱩᱭᱱᱟ ᱡᱟᱢᱛᱟᱲᱟ ᱦᱟᱭ ᱥᱠᱩᱞ, ᱡᱟᱦᱟᱸ ᱫᱚ ᱥᱩᱣᱟᱛᱟ ᱵᱷᱟᱞᱠᱤ ᱢᱟᱪᱟᱱ, ᱯᱩᱨᱵᱚ ᱵᱚᱨᱫᱷᱚᱢᱟᱱ ᱨᱮ ᱢᱮᱱᱟᱜᱼᱟ᱾ ᱟᱪᱪᱷᱟ᱾ ᱟᱫᱚ ᱢᱟᱫᱽᱫᱷᱚᱢᱤᱠ ᱯᱟᱥ ᱠᱟᱛᱮ ᱤᱧ ᱫᱩᱧ ᱪᱟᱞᱟᱣᱱᱟ ᱥᱟᱱᱛᱤᱱᱤᱠᱮᱛᱚᱱ, ᱢᱟᱱᱮ ᱵᱤᱥᱥᱚᱵᱷᱟᱨᱚᱛᱤ ᱤᱭᱩᱱᱤᱵᱷᱟᱨᱥᱤᱴᱤᱧ ᱪᱟᱞᱟᱣ ᱮᱱᱟ᱾ ᱚᱸᱰᱮ ᱫᱚ HS, BSc, MSc, PhDᱧ ᱨᱤᱠᱟᱹᱣ ᱠᱟᱜᱼᱟ ᱚᱸᱰᱮ ᱠᱷᱚᱱ ᱫᱚ᱾ ᱟᱪᱪᱷᱟ, ᱱᱚᱣᱟ ᱚᱞᱚᱜ ᱡᱤᱭᱚᱱ ᱛᱟᱦᱞᱮ ᱱᱚᱰᱮ ᱠᱷᱚᱱᱮᱢ ᱯᱩᱨᱟᱹᱣ ᱠᱮᱜᱼᱟ᱾ ᱛᱟᱦᱞᱮ ᱚᱠᱟ ᱞᱮᱠᱟᱛᱮ ᱱᱚᱣᱟ ᱤᱭᱩᱱᱤᱵᱷᱟᱨᱥᱤᱴᱤ ᱨᱮᱢ ᱡᱚᱯᱲᱟᱣ ᱮᱱᱟ? ᱤᱧ ᱫᱚ ᱟᱹᱰᱤ ᱱᱤᱰᱤ ᱯᱷᱮᱢᱤᱞᱤ ᱠᱷᱚᱱ ᱤᱧ ᱦᱮᱡ ᱟᱠᱟᱱᱟ᱾ ᱟᱪᱪᱷᱟ᱾ ᱜᱚ ᱵᱟᱵᱟ ᱫᱚ ᱠᱟᱹᱴᱤᱡ ᱠᱷᱚᱱ ᱜᱮ ᱵᱟᱹᱱᱩᱭᱟ᱾ ᱟᱞᱮ ᱯᱮᱭᱟ ᱵᱚᱭᱦᱟ, ᱤᱧ ᱫᱚ ᱴᱩᱣᱟᱹᱨ ᱦᱚᱯᱚᱱ ᱜᱮ ᱠᱟᱱ ᱜᱤᱭᱟᱹᱧ᱾ ᱟᱪᱪᱷᱟ, ᱟᱪᱪᱷᱟ, ᱟᱪᱪᱷᱟ᱾ ᱟᱫᱚ ᱤᱧ ᱫᱚ ᱢᱤᱫ ᱵᱮᱞᱟ ᱰᱟᱝᱨᱟ ᱠᱚᱧ ᱜᱩᱯᱤ ᱠᱚᱣᱟ, ᱰᱟᱝᱨᱟ ᱥᱮ ᱦᱚᱲ ᱴᱷᱮᱡ ᱠᱟᱹᱢᱤ, ᱦᱟᱱᱟ ᱠᱟᱹᱢᱤ ᱴᱟᱹᱢᱤ ᱠᱟᱛᱮ ᱜᱮ ᱮᱠᱴᱩ ᱯᱚᱲᱟᱥᱩᱱᱟ ᱫᱚ ᱦᱩᱭ ᱠᱟᱱᱟ᱾ ᱟᱨ ᱩᱱ ᱡᱚᱠᱷᱚᱱ ᱡᱟᱦᱟᱸᱭ ᱟᱹᱫᱤᱵᱟᱹᱥᱤ ᱦᱳᱥᱴᱮᱞ ᱠᱚ ᱛᱟᱦᱮᱸ ᱠᱟᱱᱟ, ᱚᱱᱟ ᱟᱹᱫᱤᱵᱟᱹᱥᱤ ᱦᱳᱥᱴᱮᱞ ᱠᱚ ᱛᱟᱦᱮᱸ ᱠᱟᱱᱟ, ᱚᱱᱟ ᱛᱮᱜᱮ ᱯᱟᱥᱮᱡ ᱤᱧ ᱫᱚᱧ ᱱᱚᱝᱠᱟ ᱛᱤᱧ ᱯᱟᱲᱦᱟᱣ ᱫᱟᱲᱮ ᱠᱚᱜᱼᱟ᱾ ᱟᱪᱪᱷᱟ᱾ ᱢᱟᱱᱮ ᱣᱤᱫᱟᱣᱩᱴ ᱦᱮᱞᱯ ᱥᱮ ᱣᱤᱫᱟᱣᱩᱴ ᱡᱩᱫᱤ ᱦᱳᱥᱴᱮᱞ ᱠᱚ ᱵᱟᱝ ᱛᱟᱦᱮᱸ ᱠᱚᱜᱼᱟ, ᱛᱟᱦᱚᱞᱮ ᱯᱟᱥᱮᱡ ᱤᱧᱟᱹᱜ ᱱᱚᱝᱠᱟ ᱫᱚ ᱯᱚᱲᱟᱥᱩᱱᱟ ᱫᱚ ᱵᱟᱝ ᱦᱩᱭ ᱠᱚᱜ ᱛᱤᱧᱟ᱾ ᱛᱚ ᱱᱚᱣᱟ ᱫᱚ ᱟᱹᱰᱤ ᱤᱧᱟᱹᱜ ᱡᱤᱵᱚᱱ ᱩᱛᱱᱟᱹᱜ ᱨᱮ ᱢᱟᱱᱮ ᱟᱹᱫᱤᱵᱟᱹᱥᱤ ᱦᱳᱥᱴᱮᱞ ᱠᱚ ᱨᱮᱱᱟᱜ ᱫᱚ ᱡᱚᱨᱩᱨ ᱛᱟᱦᱮᱸ ᱠᱟᱱᱟ᱾ ᱦᱳᱭ, ᱱᱚᱜᱼᱚᱭ ᱡᱮ ᱟᱢᱮᱢ ᱠᱟᱹᱢᱤ ᱡᱤᱭᱚᱱ ᱨᱮᱢ ᱵᱟᱦᱟᱞ ᱟᱠᱟᱱ ᱫᱚ, ᱱᱚᱣᱟ ᱡᱟᱦᱟᱸ ᱥᱟᱵᱡᱮᱠᱴ ᱥᱮ ᱥᱟᱛᱟᱢ ᱟᱛᱮᱢ ᱵᱟᱦᱟᱞ ᱟᱠᱟᱱ ᱫᱚ, ᱚᱱᱟ ᱫᱚ ᱪᱮᱫ ᱥᱟᱵᱡᱮᱠᱴ? ᱦᱮᱸ, ᱚᱱᱟ ᱫᱚ ᱠᱮᱢᱤᱥᱴᱨᱤ ᱠᱟᱱ ᱛᱤᱧᱟ᱾ ᱠᱮᱢᱤᱥᱴᱨᱤ᱾ ᱠᱮᱢᱤᱥᱴᱨᱤ, ᱚᱱᱟ ᱫᱚ ᱤᱱᱚᱨᱜᱟᱱᱤᱠ ᱥᱯᱮᱥᱟᱞᱟᱭᱡᱮᱥᱚᱱ ᱨᱮ ᱢᱮᱱᱟᱧᱟ᱾ ᱟᱪᱪᱷᱟ᱾ ᱯᱟᱲᱦᱟᱣᱮᱫ ᱠᱚᱣᱟ ᱠᱚᱞᱞᱟᱱᱤ ᱵᱤᱥᱥᱚᱵᱤᱫᱽᱫᱟᱞᱚᱭ ᱨᱮ ᱢᱮᱱᱟᱧᱟ᱾ ᱟᱪᱪᱷᱟ᱾ ᱟᱨ ᱛᱟ ᱥᱟᱶᱛᱮ ᱠᱤᱪᱷᱩ ᱨᱤᱥᱟᱨᱪ ᱤᱧ ᱠᱚᱨᱟᱣᱮᱫ ᱠᱟᱱᱟ ᱤᱧᱟᱹᱜ ᱥᱟᱵᱡᱮᱠᱴ ᱪᱮᱛᱟᱱ᱾ ᱟᱪᱪᱷᱟ, ᱟᱪᱪᱷᱟ᱾ ᱮᱵᱚᱝ ᱵᱮᱥ ᱠᱤᱪᱷᱩ ᱨᱤᱥᱟᱨᱪ ᱫᱚ ᱚᱱᱮ ᱠᱮᱢᱤᱥᱴᱨᱤ ᱪᱮᱛᱟᱱ ᱨᱮ, ᱚᱱᱟ ᱠᱚᱫᱚ ᱫᱮᱥ ᱵᱤᱫᱮᱥ ᱵᱤᱵᱷᱤᱱᱱᱚ ᱡᱟᱨᱱᱟᱞ ᱨᱮ, ᱵᱷᱟᱜᱤ ᱵᱷᱟᱜᱤ ᱡᱟᱨᱱᱟᱞ ᱨᱮ ᱪᱷᱟᱯᱟ ᱥᱚᱫᱚᱨ ᱠᱟᱱ ᱛᱤᱧᱟ ᱱᱤᱛ ᱦᱟᱹᱵᱤᱡ ᱫᱚ᱾ ᱟᱪᱪᱷᱟ, ᱟᱪᱪᱷᱟ᱾ ᱚᱱᱟ ᱫᱚ ᱟᱹᱛᱩ ᱦᱚᱲᱟᱜ ᱫᱟᱭᱟ ᱛᱮᱜᱮ ᱢᱮᱱ ᱜᱟᱱᱚᱜᱼᱟ ᱚᱱᱟ ᱫᱚ᱾ ᱟᱪᱪᱷᱟ, ᱟᱹᱰᱤ ᱱᱟᱯᱟᱭ ᱠᱟᱛᱷᱟ᱾ ᱛᱟᱦᱞᱮ ᱱᱚᱜᱼᱚ ᱱᱚᱣᱟ ᱥᱟᱱᱛᱟᱲᱤ ᱥᱟᱶᱦᱮᱫ ᱪᱮᱛᱟᱱ ᱨᱮ ᱢᱚᱱᱮ ᱫᱚᱨᱚᱫ ᱫᱚ ᱛᱤᱥ ᱠᱷᱚᱱ ᱱᱚᱣᱟ ᱫᱚ ᱦᱮᱡ ᱮᱱ ᱛᱟᱢᱟ? ᱟᱹᱰᱤ ᱢᱚᱡᱽ ᱠᱩᱠᱞᱤ ᱱᱚᱣᱟ ᱫᱚ᱾ ᱱᱚᱣᱟ ᱫᱚ ᱥᱟᱱᱛᱟᱲᱤᱭᱟᱜ ᱡᱟᱦᱟᱸ ᱢᱟᱱᱮ ᱨᱟᱹᱲ ᱥᱮ ᱡᱟᱦᱟᱸ ᱵᱷᱟᱥᱟ ᱢᱮᱱ ᱜᱟᱱᱚᱜᱼᱟ, ᱥᱮ ᱞᱟᱠᱪᱟᱨ ᱢᱮᱱ ᱜᱟᱱᱚᱜᱼᱟ, ᱚᱱᱟ ᱫᱚ ᱟᱹᱰᱤ ᱫᱟᱢᱟᱱ ᱠᱟᱱᱟ ᱤᱧ ᱴᱷᱮᱱ ᱫᱚ᱾ ᱟᱹᱰᱤ, ᱟᱹᱰᱤ ᱠᱟᱹᱴᱤᱡ ᱠᱷᱚᱱᱤᱧ ᱞᱟᱹᱭᱮᱫ ᱢᱮᱭᱟ ᱡᱮ ᱠᱟᱹᱴᱤᱡ ᱠᱷᱚᱱ ᱜᱮ ᱥᱟᱱᱛᱟᱲ ᱟᱹᱛᱩ ᱨᱤᱧ ᱡᱚᱱᱚᱢ ᱠᱟᱱᱟ᱾ ᱩᱱᱠᱩᱣᱟᱜ ᱨᱩ ᱨᱟᱦᱟ ᱟᱹᱰᱤ ᱢᱚᱡᱽ᱾ ᱟᱫᱚ ᱡᱚᱠᱷᱚᱱ ᱱᱚᱝᱠᱟ ᱢᱤᱫᱴᱟᱝ ᱟᱱᱫᱳᱞᱚᱱ ᱦᱮᱡ ᱮᱱᱟ, ᱦᱤᱡᱩᱜ ᱠᱟᱱ ᱛᱟᱦᱮᱱᱟ ᱡᱮ ᱚᱞᱪᱤᱠᱤ ᱥᱮᱬᱟ ᱨᱮᱱᱟᱜ ᱥᱮ ᱚᱞᱪᱤᱠᱤ ᱪᱟᱹᱞᱩ ᱨᱮᱱᱟᱜ ᱡᱟᱦᱟᱸ ᱫᱟᱹᱵᱤ ᱛᱟᱦᱮᱸ ᱠᱟᱱᱟ, ᱩᱱ ᱥᱚᱢᱚᱭ ᱟᱞᱮ ᱠᱚᱫᱚ ᱥᱴᱩᱰᱮᱱᱴ ᱞᱮ ᱛᱟᱦᱮᱸ ᱠᱟᱱᱟ᱾ ᱟᱪᱪᱷᱟ᱾ ᱛᱚᱠᱷᱚᱱ ᱤᱧ ᱫᱚ BSc ᱤᱧ ᱯᱟᱲᱦᱟᱜ ᱠᱟᱱᱟ ᱵᱤᱥᱥᱚᱵᱷᱟᱨᱚᱛᱤ ᱨᱮ᱾ ᱟᱫᱚ BSc ᱡᱚᱠᱷᱚᱱ ᱯᱟᱲᱦᱟᱣ ᱯᱟᱲᱦᱟᱣ ᱛᱮ ᱱᱚᱝᱠᱟ ᱟᱱᱫᱳᱞᱚᱱ ᱞᱮ ᱪᱟᱞᱟᱣᱮᱫ ᱠᱟᱱ ᱛᱟᱦᱮᱱᱟ ᱟᱞᱮ ᱵᱤᱥᱥᱚᱵᱷᱟᱨᱚᱛᱤ ᱨᱮ᱾ ᱟᱪᱪᱷᱟ᱾ ᱟᱞᱮ ᱢᱤᱫᱴᱮᱱ ᱡᱮ ᱟᱹᱫᱤᱵᱟᱹᱥᱤ ᱡᱟᱦᱟᱸ ᱥᱟᱱᱛᱟᱞ ᱢᱤᱫᱴᱮᱱ ᱟᱹᱫᱤᱵᱟᱹᱥᱤ ᱠᱚᱣᱟᱜ ᱢᱤᱫᱴᱮᱱ ᱯᱷᱳᱨᱟᱢ ᱢᱮᱱᱟᱜ ᱠᱟᱫᱟ, ᱚᱱᱟ ᱯᱷᱳᱨᱟᱢ ᱠᱷᱚᱱ, ᱥᱴᱩᱰᱮᱱᱴ ᱯᱷᱳᱨᱟᱢ ᱠᱷᱚᱱ ᱮᱵᱚᱝ ᱥᱴᱟᱯ ᱮᱱᱰ ᱥᱴᱩᱰᱮᱱᱴ ᱯᱷᱳᱨᱟᱢ ᱠᱷᱚᱱ ᱟᱨᱠᱤ ᱚᱱᱟ ᱯᱨᱚᱛᱤᱵᱟᱫ ᱦᱩᱭᱩᱜ ᱠᱟᱱ ᱛᱟᱦᱮᱱᱟ᱾ ᱩᱱ ᱡᱚᱠᱷᱚᱱ ᱟᱞᱮ ᱰᱤᱯᱟᱨᱴᱢᱮᱱᱴ ᱨᱮ ᱢᱤᱫᱴᱮᱱ ᱡᱟᱦᱟᱸᱭ ᱦᱮᱰ ᱮ ᱛᱟᱦᱮᱸ ᱠᱟᱱᱟ, ᱟᱫᱚ ᱩᱱᱤ ᱢᱮᱛᱟᱹᱧ ᱠᱟᱱᱟ, "ᱠᱟᱞᱟᱪᱟᱱ, তোমরা যে এই সাঁওতালি নিয়ে আন্দোলন করছো, তা তোমাদের সিলেবাস কি আছে?" ᱢᱮᱱᱠᱷᱟᱱ ᱩᱱ ᱥᱚᱢᱚᱭ ᱫᱚ ᱟᱞᱮ ᱥᱴᱩᱰᱮᱱᱴ, ᱤᱧ ᱫᱚ ᱥᱴᱩᱰᱮᱱᱴ, ᱩᱱᱟᱹᱜ ᱥᱤᱞᱮᱵᱟᱥ ᱥᱚᱢᱵᱚᱱᱫᱷᱮ ᱟᱭᱰᱤᱭᱟ ᱵᱟᱝ ᱛᱟᱦᱮᱸ ᱠᱟᱱ ᱛᱤᱧᱟ᱾ ᱩᱱ ᱡᱚᱠᱷᱚᱱ ᱜᱮ ᱢᱤᱫᱴᱮᱱ ᱯᱚᱛᱨᱤᱠᱟᱧ ᱩᱪᱷᱟᱹᱱ ᱞᱮᱜᱼᱟ, ᱢᱩᱞᱩᱠ ᱪᱟᱸᱫᱳ ᱢᱮᱱᱛᱮ᱾ ᱚᱸᱰᱮ ᱫᱚ ᱠᱟᱹᱴᱤᱡ ᱠᱚ ᱞᱟᱹᱜᱤᱫ ᱛᱮ, ᱩᱱᱠᱩ ᱠᱟᱹᱴᱤᱡ ᱜᱤᱫᱽᱨᱟᱹ ᱠᱚ ᱚᱞ ᱟᱠᱚ, ᱠᱟᱹᱴᱤᱡ ᱜᱤᱫᱽᱨᱟᱹ ᱠᱚ ᱯᱟᱲᱦᱟᱜ ᱟᱠᱚ, ᱩᱱᱠᱩᱣᱟᱜ ᱚᱞ ᱩᱱᱠᱩ ᱜᱮ ᱯᱟᱲᱦᱟᱜ ᱢᱟᱠᱚ, ᱢᱚᱱᱮ ᱡᱤᱣᱤ ᱨᱮ ᱡᱮᱱᱚ ᱥᱟᱱᱛᱟᱲᱟᱜ ᱡᱮ ᱨᱚᱥ ᱚᱱᱟ ᱠᱚ ᱧᱟᱢ ᱢᱟ, ᱚᱱᱟ ᱜᱮ ᱠᱩᱠᱢᱩ ᱛᱟᱦᱮᱸ ᱠᱟᱱᱟ᱾ ᱟᱫᱚ ᱚᱸᱰᱮ ᱠᱷᱚᱱ ᱜᱮ ᱮᱦᱚᱵ ᱫᱚ᱾ ᱱᱚᱣᱟ ᱫᱚ ᱛᱤᱱᱟᱹᱜ ᱥᱟᱞ ᱨᱮ ᱩᱪᱷᱟᱹᱱ ᱥᱚᱫᱚᱨ ᱞᱮᱱᱟ? ᱚᱱᱟ ᱫᱚ 2010 ᱥᱟᱞ ᱠᱚᱛᱮ ᱮᱦᱚᱵ ᱞᱮᱱᱟ᱾ ᱟᱪᱪᱷᱟ, ᱟᱪᱪᱷᱟ᱾ ᱢᱟᱱᱮ ᱥᱟᱶᱦᱮᱫ ᱱᱤᱭᱟᱹ ᱦᱚᱸ ᱱᱚᱣᱟ ᱟᱢᱮᱢ ᱪᱟᱨᱪᱟᱣ ᱠᱮᱫᱟ᱾ ᱢᱮᱱᱠᱷᱟᱱ ᱚᱱᱠᱟᱱᱟᱜ ᱪᱮᱫ ᱯᱩᱛᱷᱤ ᱠᱚᱢ ᱚᱞ ᱥᱚᱫᱚᱨ ᱟᱠᱟᱫᱟ? ᱱᱤᱛ ᱦᱟᱹᱵᱤᱡ ᱫᱚ ᱥᱟᱱᱛᱟᱲᱟᱜ ᱯᱩᱛᱷᱤ ᱫᱚ ᱵᱟᱨᱭᱟ ᱜᱤᱧ ᱚᱞ ᱥᱚᱫᱚᱨ ᱠᱟᱜᱼᱟ ᱦᱟᱸᱜ᱾ ᱢᱤᱫᱴᱮᱱ ᱫᱚ ᱦᱩᱭᱩᱜ ᱠᱟᱱᱟ ᱱᱚᱜᱼᱚᱭ ᱠᱟᱛᱷᱟ ᱨᱮ ᱠᱩᱛᱷᱩ᱾ ᱟᱪᱪᱷᱟ᱾ ᱚᱱᱟ ᱫᱚ ᱠᱟᱹᱴᱤᱡ ᱠᱚ ᱢᱤᱫᱴᱮᱱ ᱦᱩᱰᱤᱧ ᱠᱟᱹᱦᱱᱤ ᱛᱟᱦᱮᱸ ᱠᱟᱱᱟ, ᱠᱟᱹᱴᱤᱡ ᱠᱚ ᱠᱷᱟᱹᱛᱤᱨ᱾ ᱢᱟᱱᱮ ᱠᱟᱹᱴᱤᱡ ᱠᱚ ᱡᱮᱱᱚ, ᱢᱟᱱᱮ ᱥᱤᱥᱩ ᱥᱟᱦᱤᱛᱛᱚ ᱡᱟᱵᱚᱱ ᱞᱟᱹᱭᱫᱟ, ᱩᱱᱠᱩ ᱞᱟᱹᱜᱤᱫ ᱛᱮ ᱚᱱᱟ ᱫᱚ ᱛᱟᱦᱮᱸ ᱠᱟᱱᱟ᱾ ᱟᱪᱪᱷᱟ᱾ ᱚᱱᱟ ᱫᱚ 2018 ᱠᱚᱛᱮ ᱩᱪᱷᱟᱹᱱ ᱞᱮᱱᱟ᱾ ᱦᱮᱸ᱾ ᱟᱨ ᱫᱚᱥᱟᱨ ᱛᱮ 2021 ᱥᱟᱞ ᱨᱮ ᱢᱤᱫᱴᱮᱱ ᱩᱪᱷᱟᱹᱱ ᱦᱩᱭ ᱠᱟᱱᱟ, ᱚᱱᱟ ᱫᱚ ᱟᱪᱟᱨᱡᱚ ᱯᱨᱚᱯᱷᱩᱞᱞᱚ ᱪᱚᱱᱫᱨᱚ ᱨᱟᱭᱟᱜ ᱡᱤᱵᱚᱱ ᱠᱟᱹᱦᱱᱤ᱾ ᱟᱪᱪᱷᱟ, ᱟᱪᱪᱷᱟ᱾ ᱚᱱᱟ ᱪᱮᱛᱟᱱ, ᱚᱱᱟ ᱠᱤᱱ ᱵᱟᱨᱭᱟ ᱜᱮ ᱵᱳᱭ ᱫᱚ ᱥᱟᱱᱛᱟᱲᱤ ᱫᱚ ᱚᱞ ᱥᱚᱫᱚᱨ ᱦᱩᱭ ᱠᱟᱱᱟ᱾ ᱟᱪᱪᱷᱟ᱾ ᱢᱮᱱᱠᱷᱟᱱ ᱮᱱᱛᱮ ᱨᱮᱦᱚᱸ ᱠᱤᱪᱷᱩ ᱠᱟᱹᱢᱤ ᱨᱮ ᱡᱚᱯᱲᱟᱣ ᱤᱧ ᱛᱟᱦᱮᱸ ᱠᱟᱱᱟ, ᱡᱟᱦᱟᱸ ᱫᱚ ᱡᱮᱢᱚᱱ ᱟᱵᱚ ᱯᱚᱥᱪᱤᱢ ᱵᱚᱝᱜᱚ ᱥᱚᱨᱠᱟᱨᱟᱜ ᱡᱟᱦᱟᱸ ᱫᱚ ᱵᱩᱠᱥ, ᱴᱮᱠᱥᱴ ᱵᱩᱠᱥ ᱢᱮᱱᱛᱮ ᱛᱟᱦᱮᱸ ᱠᱟᱱᱟ, ᱚᱱᱟ ᱠᱚ ᱴᱨᱟᱱᱥᱞᱮᱥᱚᱱ ᱡᱟᱦᱟᱸ ᱠᱟᱹᱢᱤ ᱛᱟᱦᱮᱸ ᱠᱟᱱᱟ, ᱡᱮᱢᱚᱱ ᱱᱚᱜᱼᱚᱭ 11 ᱨᱮᱱᱟᱜ ᱤᱛᱤᱦᱟᱥ ᱵᱳᱭ, ᱚᱱᱟ ᱨᱮᱱᱟᱜ ᱵᱮᱥ ᱠᱤᱪᱷᱩ ᱚᱝᱥᱚ ᱤᱧᱟᱹᱜ ᱚᱱᱩᱵᱟᱫ ᱢᱮᱱᱟᱜ ᱠᱟᱫᱟ᱾ ᱟᱪᱪᱷᱟ᱾ ᱟᱨ ᱢᱮᱱᱟᱜ ᱟᱠᱟᱫ ᱡᱮ 11 ᱨᱮᱱᱟᱜ ᱡᱟᱦᱟᱸ ᱠᱮᱢᱤᱥᱴᱨᱤ ᱵᱳᱭ, ᱚᱱᱟ ᱚᱨᱜᱟᱱᱤᱠ ᱯᱟᱨᱴ ᱡᱟᱦᱟᱸ ᱫᱚ, ᱦᱮᱸ᱾ ᱚᱱᱟ ᱚᱨᱜᱟᱱᱤᱠ ᱯᱟᱨᱴ ᱫᱚ ᱤᱧᱟᱹᱜ ᱴᱨᱟᱱᱥᱞᱮᱥᱚᱱ ᱠᱟᱱᱟ ᱯᱩᱨᱟᱹᱴᱟ᱾ ᱡᱚᱛᱚ ᱱᱚᱣᱟ ᱫᱚ ᱥᱟᱱᱛᱟᱲᱤ ᱛᱮ ᱥᱟᱱᱛᱟᱲᱤ ᱛᱮ ᱡᱚᱛᱚ ᱴᱨᱟᱱᱥᱞᱮᱥᱚᱱ ᱠᱟᱱᱟ᱾ ᱱᱚᱜᱼᱚᱭ ᱡᱮ ᱥᱟᱱᱛᱟᱲᱤ ᱥᱟᱶᱦᱮᱫ ᱪᱮᱛᱟᱱ ᱨᱮ ᱟᱢᱟᱜ ᱦᱚᱸ ᱪᱟᱨᱪᱟᱣ ᱢᱮᱱᱟᱜ ᱛᱟᱢᱟ, ᱛᱚ ᱱᱚᱝᱠᱟᱱ ᱢᱟᱨᱮᱭᱟᱱ ᱡᱟᱦᱟᱸᱭ ᱚᱱᱚᱞᱤᱭᱟᱹ ᱠᱚ, ᱩᱱᱠᱩ ᱚᱠᱚᱭ ᱠᱚᱣᱟᱜ ᱯᱩᱛᱷᱤ ᱚᱱᱠᱟᱢ ᱯᱟᱲᱦᱟᱣ ᱠᱮᱫ ᱛᱮ ᱱᱚᱝᱠᱟ ᱩᱫᱽᱜᱟᱹᱣ ᱧᱟᱢ ᱠᱮᱫᱟ? ᱧᱮᱞ ᱢᱮ, ᱱᱚᱰᱮ ᱠᱷᱚᱱ ᱫᱚ ᱟᱵᱚᱨᱮᱱ ᱫᱚ ᱚᱱᱚᱞᱤᱭᱟᱹ ᱫᱚ ᱟᱭᱢᱟ ᱢᱮᱱᱟᱜ ᱟᱠᱟᱫ ᱠᱚᱣᱟ᱾ ᱢᱮᱱᱠᱷᱟᱱ ᱡᱟᱦᱟᱸ ᱢᱚᱱᱮ ᱡᱤᱣᱤ ᱨᱮᱱᱟᱜ ᱡᱟᱦᱟᱸ ᱛᱟᱨᱠᱩ, ᱢᱚᱱᱮ ᱡᱮ ᱛᱟᱨᱠᱩ ᱯᱟᱲᱦᱟᱣ ᱠᱟᱛᱮᱫ ᱵᱩᱡᱷᱟᱹᱜᱼᱟ, ᱚᱱᱟ ᱫᱚ ᱤᱧ ᱨᱮᱱ ᱫᱚ ᱯᱷᱮᱵᱟᱨᱮᱴ ᱫᱚ ᱵᱟᱨ ᱦᱚᱲᱤᱧ ᱠᱩᱥᱤᱭᱟᱠᱟᱫ ᱠᱟᱱᱟ᱾ ᱟᱪᱪᱷᱟ᱾ ᱢᱤᱫ ᱦᱚᱲ ᱫᱚ ᱦᱩᱭᱩᱜ ᱠᱟᱱᱟ ᱡᱮ ᱱᱩᱭ ᱵᱟᱫᱚᱞ ᱦᱮᱢᱵᱨᱚᱢ᱾ ᱟᱪᱪᱷᱟ᱾ ᱩᱱᱤᱭᱟᱜ ᱦᱩᱰᱤᱧ ᱠᱟᱹᱦᱱᱤ ᱤᱧ ᱫᱚ ᱟᱹᱰᱤ ᱢᱚᱸᱡᱽ ᱤᱧ ᱠᱩᱥᱤᱭᱟᱜᱼᱟ᱾ ᱟᱨ ᱢᱮᱱᱟᱭᱟ ᱱᱩᱭ ᱥᱟᱨᱚᱫᱟ ᱯᱨᱚᱥᱟᱫᱽ ᱠᱤᱥᱠᱩ, ᱡᱟᱦᱟᱸ ᱫᱚ ᱠᱷᱮᱨᱣᱟᱞ ᱵᱟᱹᱭᱥᱟᱹᱠᱷ ᱵᱚᱱ ᱢᱮᱛᱟᱭ ᱠᱟᱱᱟ᱾ ᱟᱪᱪᱷᱟ, ᱟᱪᱪᱷᱟ᱾ ᱩᱱᱤᱭᱟᱜ ᱠᱚᱠᱚᱨ ᱢᱮᱫ ᱛᱮ ᱡᱟᱦᱟᱸ ᱚᱞ, ᱚᱱᱟ ᱵᱳᱭ ᱫᱚ ᱟᱹᱰᱤ ᱟᱹᱴᱤᱧ ᱠᱩᱥᱤᱭᱟᱠᱟᱫ ᱛᱟᱭᱟ ᱩᱱᱤᱭᱟᱜ ᱚᱞ᱾ ᱟᱪᱪᱷᱟ, ᱟᱪᱪᱷᱟ᱾ ᱟᱨ ᱢᱤᱫ ᱦᱚᱲᱟᱜ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱥᱚᱪᱤᱫᱟᱱᱚᱱᱫᱚ ᱦᱟᱸᱥᱫᱟ᱾ ᱛᱚ ᱩᱱᱤᱭᱟᱜ ᱵᱮᱥ ᱠᱤᱪᱷᱩ ᱦᱩᱰᱤᱧ ᱠᱟᱹᱦᱱᱤ ᱤᱧ ᱫᱚ ᱠᱤᱱᱛᱩ ᱫᱚᱲᱦᱟ ᱛᱤᱧ ᱯᱟᱲᱦᱟᱣ ᱟᱠᱟᱫ ᱛᱟᱭᱟ᱾ ᱟᱪᱪᱷᱟ, ᱟᱪᱪᱷᱟ᱾ ᱢᱟᱱᱮ ᱟᱹᱰᱤ ᱢᱚᱸᱡᱽ, ᱡᱟᱦᱟᱸ ᱫᱚ ᱤᱧᱟᱹᱜ ᱢᱚᱱᱮ ᱡᱤᱣᱤ ᱢᱟᱱᱮ ᱨᱟᱹᱥᱠᱟᱹ ᱛᱮ ᱪᱮᱦᱮᱞ ᱪᱟᱯᱮᱞ ᱞᱮᱱ ᱛᱤᱧᱟ᱾ ᱟᱪᱪᱷᱟ, ᱟᱪᱪᱷᱟ᱾ ᱱᱩᱠᱩ ᱢᱟᱛᱚᱢ ᱧᱩᱢ ᱞᱟᱹᱭ ᱠᱮᱫ ᱠᱚᱣᱟ, ᱢᱮᱱᱠᱷᱟᱱ ᱟᱨᱚ ᱡᱟᱦᱟᱸ ᱯᱟᱹᱦᱤᱞ ᱧᱚᱜ ᱚᱠᱛᱚ ᱨᱮᱱ ᱡᱟᱦᱟᱸᱭ ᱟᱵᱚᱨᱮᱱ ᱠᱚ ᱚᱱᱚᱞᱤᱭᱟᱹ ᱠᱚ ᱛᱟᱦᱮᱸ ᱠᱟᱱᱟ, ᱩᱱᱠᱩ ᱠᱚᱣᱟᱜ ᱯᱩᱛᱷᱤ ᱠᱚᱢ ᱯᱟᱲᱦᱟᱣ ᱠᱟᱜᱼᱟ? ᱦᱮᱸ᱾ ᱡᱮᱢᱚᱱ ᱧᱩᱢ ᱩᱨᱩᱢ ᱠᱚᱵᱤ, ᱠᱚᱵᱤ ᱥᱟᱨᱚᱫᱟ ᱯᱨᱚᱥᱟᱫᱽ ᱠᱤᱥᱠᱩ, ᱥᱮ ᱱᱩᱭ ᱠᱚᱵᱤ ᱜᱩᱨᱩ, ᱯᱚᱱᱰᱤᱛ ᱜᱩᱨᱩ, ᱱᱩᱠᱩ ᱠᱚᱣᱟᱜ? ᱱᱩᱠᱩ ᱠᱚᱣᱟᱜ ᱢᱟ ᱟᱹᱰᱤ ᱢᱚᱡᱽ, ᱱᱩᱠᱩᱣᱟᱜ ᱫᱚ ᱟᱫᱚ ᱪᱮᱫ ᱤᱧ ᱞᱟᱹᱭᱟᱢᱟ, ᱱᱩᱠᱩᱣᱟᱜ ᱛᱩᱞᱟᱹ ᱡᱚᱠᱷᱟ ᱠᱟᱛᱮ ᱠᱷᱚᱢᱚᱛᱟ ᱵᱟᱹᱱᱩᱜ ᱠᱟᱜ ᱛᱤᱧᱟ, ᱢᱮᱱᱠᱷᱟᱱ ᱱᱩᱠᱩᱣᱟᱜ ᱡᱮ ᱮᱛᱚᱦᱚᱵ ᱨᱮᱱᱟᱜ ᱡᱟᱦᱟᱸ ᱫᱚ ᱥᱤᱠᱲᱤ ᱢᱮᱱ ᱜᱟᱱᱚᱜᱼᱟ, ᱡᱟᱦᱟᱸ ᱨᱮᱦᱮᱫ, ᱚᱱᱟ ᱨᱮᱦᱮᱫ ᱫᱚ ᱠᱤᱱᱛᱩ ᱟᱹᱰᱤ ᱢᱚᱡᱽ᱾ ᱤᱧ ᱫᱚ ᱱᱮ ᱡᱮ ᱢᱟᱦᱞᱮ ᱱᱤᱭᱟᱹ ᱡᱟᱦᱟᱸᱧ ᱠᱟᱹᱢᱤᱭᱮᱫ ᱠᱟᱱ ᱱᱤᱛᱚᱜ, ᱟᱫᱚ ᱩᱱᱠᱩ ᱠᱚᱣᱟᱜ ᱜᱚᱲᱚ ᱜᱤᱧ ᱦᱟᱛᱟᱣᱮᱫ ᱠᱟᱱᱟ᱾ ᱟᱪᱪᱷᱟ, ᱟᱪᱪᱷᱟ᱾ ᱥᱟᱱᱛᱟᱲᱟᱜ ᱨᱩ ᱨᱟᱦᱟ ᱮᱱᱮᱡ ᱥᱮᱨᱮᱧ ᱠᱚᱫᱚ ᱛᱟᱦᱞᱮ ᱟᱢ ᱪᱮᱫ ᱪᱮᱫ ᱠᱚᱢ ᱵᱟᱰᱟᱭ ᱜᱮᱭᱟ? ᱢᱚᱴᱟᱢᱩᱴᱤ ᱟᱞᱮ ᱥᱮᱫ ᱡᱟ ᱠᱚ ᱥᱮᱨᱮᱧᱟ ᱡᱚᱛᱚ᱾ ᱮᱠᱪᱩᱭᱮᱞᱤ ᱟᱞᱮ ᱡᱟᱦᱟᱸ ᱚᱱᱮ ᱡᱟᱫᱚᱵᱜᱚᱸᱡᱽ ᱟᱹᱛᱩ ᱫᱚ ᱟᱹᱰᱤ ᱠᱟᱞᱪᱟᱨᱟᱞ ᱨᱤᱪ ᱟᱹᱛᱩ ᱠᱟᱱᱟ᱾ ᱢᱟᱱᱮ ᱟᱹᱰᱤ ᱟᱢᱫᱟ ᱠᱚ ᱨᱟᱹᱥᱠᱟᱹᱜ ᱟᱠᱚ᱾ ᱦᱮᱸ᱾ ᱡᱮᱢᱚᱱ ᱨᱩ, ᱥᱮᱨᱮᱧ, ᱮᱱᱮᱡ, ᱚᱠᱟ ᱛᱮᱜᱮ ᱵᱟᱝ ᱠᱚ ᱛᱟᱭᱱᱚᱢᱟ᱾ ᱟᱪᱪᱷᱟ᱾ ᱮᱢᱚᱱᱠᱤ ᱢᱤᱫᱴᱟᱝ ᱡᱟᱛᱨᱟ, ᱚᱯᱮᱨᱟ, ᱱᱟᱴᱚᱠ ᱨᱮᱱᱟᱜ ᱚᱯᱮᱨᱟ ᱮᱠᱷᱚᱱᱳ ᱢᱮᱱᱟᱜ ᱠᱟᱜᱼᱟ᱾ ᱮᱵᱚᱝ ᱜᱚᱴᱟ ᱢᱤᱫ ᱥᱚᱢᱚᱭ ᱫᱚ ᱜᱚᱴᱟ ᱵᱤᱦᱟᱨ, ᱵᱮᱝᱜᱚᱞ ᱜᱚᱴᱟ ᱠᱚ ᱫᱟᱬᱟᱱ ᱠᱟᱱ ᱛᱟᱦᱮᱱᱟ᱾ ᱛᱚ ᱚᱸᱰᱮ ᱠᱷᱚᱱ ᱜᱮ ᱫᱚᱝ, ᱞᱟᱜᱽᱲᱮ, ᱥᱚᱦᱨᱟᱭ, ᱠᱟᱨᱟᱢ ᱫᱚᱱ, ᱪᱟᱫᱚᱨ ᱵᱟᱫᱚᱱᱤ ᱮᱱᱮᱡ, ᱚᱱᱟ ᱠᱚᱫᱚ ᱡᱚᱛᱚ ᱞᱮᱠᱟᱧ ᱪᱮᱫ ᱠᱟᱫᱟ᱾ ᱪᱮᱫ ᱟᱠᱟᱫᱟᱢ? ᱦᱮᱸ, ᱡᱚᱛᱚ ᱞᱮᱠᱟ ᱥᱮᱨᱮᱧ ᱠᱚᱦᱚᱧ ᱪᱮᱫ ᱠᱟᱜᱼᱟ, ᱨᱩ ᱠᱚᱦᱚᱸ, ᱨᱩ ᱠᱚ ᱡᱚᱛᱚ᱾ ᱟᱹᱰᱤ ᱢᱚᱡᱽ᱾ ᱟᱹᱰᱤ ᱱᱟᱯᱟᱭ᱾ ᱱᱚᱜᱼᱚᱭ ᱡᱮ ᱥᱟᱱᱛᱟᱲᱤ ᱛᱮ ᱚᱞᱚᱜ ᱯᱟᱲᱦᱟᱣ ᱦᱚᱸ ᱪᱟᱪᱳ ᱟᱠᱟᱱᱟ, ᱢᱮᱱᱠᱷᱟᱱ ᱛᱤᱱᱟᱹᱜ ᱜᱚᱴᱟᱝ ᱜᱤᱫᱽᱨᱟᱹ ᱠᱚ ᱟᱹᱭᱩᱨ ᱥᱩᱛᱩᱜᱚᱜ ᱠᱟᱱᱟ ᱡᱮ ᱥᱟᱱᱛᱟᱲᱤ ᱚᱞᱚᱜ ᱯᱟᱲᱦᱟᱣ ᱨᱮ? ᱦᱮᱸ, ᱱᱤᱛ ᱫᱚ ᱡᱮᱵᱷᱟᱵᱮ ᱯᱨᱚᱪᱟᱨ ᱪᱟᱞᱟᱜ ᱠᱟᱱᱟ, ᱡᱮᱵᱷᱟᱵᱮ ᱥᱟᱱᱛᱟᱲᱟᱜ ᱪᱮᱛᱟᱱ ᱛᱮ ᱠᱟᱹᱢᱤ ᱨᱮ ᱟᱭᱢᱟ ᱦᱚᱲ ᱠᱚ ᱦᱤᱡᱩᱜ ᱠᱟᱱᱟ ᱱᱤᱛᱚᱜ, ᱥᱩᱫᱷᱩ ᱢᱟᱛᱨᱚ ᱥᱟᱱᱛᱟᱲ ᱫᱚ ᱵᱟᱝ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ ᱟᱢ ᱡᱮ ᱩᱱᱟᱹᱜ ᱜᱚᱴᱟᱝ ᱠᱟᱹᱢᱤ ᱦᱚᱨᱟ ᱟᱠᱟᱜᱼᱟ, ᱛᱚ ᱟᱢᱟᱜ ᱠᱟᱹᱢᱤ ᱦᱚᱨᱟ ᱨᱮᱱᱟᱜ ᱚᱨᱡᱚ ᱞᱮᱠᱟᱛᱮ ᱚᱱᱠᱟ ᱡᱟᱦᱟᱸᱭ ᱥᱮ ᱡᱟᱦᱟᱸ ᱥᱚᱝᱥᱛᱷᱟ ᱦᱳᱠ, ᱜᱟᱶᱛᱟ ᱦᱳᱠ ᱥᱮ ᱥᱚᱨᱠᱟᱨ ᱯᱟᱦᱴᱟ ᱠᱚ ᱚᱱᱠᱟ ᱡᱟᱦᱟᱸ ᱠᱚ ᱥᱟᱨᱦᱟᱣ ᱥᱮ ᱥᱤᱨᱯᱟᱹ ᱠᱚᱠᱚ ᱮᱢ ᱠᱟᱜ ᱢᱮᱭᱟ? ᱦᱮᱸ, ᱱᱚᱝᱠᱟ ᱤᱧ ᱫᱚ ᱡᱮᱢᱚᱱ ᱯᱳᱭᱞᱳ ᱫᱚ ᱥᱤᱱᱮᱢᱟ ᱠᱚᱧ ᱵᱮᱱᱟᱣᱮᱫ ᱠᱟᱱ ᱛᱟᱦᱮᱱᱟ, ᱟᱪᱪᱷᱟ᱾ ᱥᱟᱱᱛᱟᱲᱤ ᱰᱚᱠᱩᱢᱮᱱᱴᱟᱨᱤ ᱯᱷᱤᱞᱢ ᱠᱚᱧ ᱵᱮᱱᱟᱣᱮᱫ ᱠᱟᱱ ᱛᱟᱦᱮᱱᱟ᱾ ᱛᱚ 2013 ᱥᱟᱞ ᱨᱮ ᱠᱷᱟᱧᱪᱟ ᱪᱮᱬᱮ ᱧᱩᱛᱩᱢᱟᱱ ᱢᱤᱫᱴᱮᱱ ᱥᱤᱱᱮᱢᱟᱧ ᱵᱮᱱᱟᱣ ᱞᱮᱫᱼᱟ, 22 ᱢᱤᱱᱤᱴ ᱨᱮᱱᱟᱜ᱾ ᱟᱪᱪᱷᱟ᱾ ᱚᱱᱟ ᱫᱚ ᱚᱞ ᱤᱱᱰᱤᱭᱟ ᱥᱟᱱᱛᱟᱞᱤ ᱡᱮ ᱯᱷᱤᱞᱢ ᱯᱷᱮᱥᱴᱤᱵᱷᱮᱞ ᱦᱩᱭᱩᱜᱼᱟ ᱴᱟᱴᱟ ᱡᱟᱢᱥᱮᱫᱽᱯᱩᱨ ᱨᱮ, ᱚᱸᱰᱮ ᱠᱷᱚᱱ ᱠᱚ ᱥᱟᱨᱦᱟᱣ ᱠᱚ ᱮᱢᱟᱹᱧ ᱠᱟᱱ ᱛᱟᱦᱮᱱᱟ᱾ ᱚᱱᱟ ᱯᱚᱨ ᱫᱚ 2018 ᱥᱟᱞ ᱨᱮ ᱵᱤᱥᱥᱚ ᱟᱹᱫᱤᱵᱟᱹᱥᱤ ᱫᱤᱵᱚᱥ ᱩᱯᱚᱞᱚᱠᱠᱷᱚ ᱛᱮ ᱚᱸᱰᱮ ᱦᱚᱸ ᱟᱹᱫᱤᱵᱟᱹᱥᱤ ᱜᱩᱱᱤᱡᱚᱱ ᱥᱟᱨᱦᱟᱣ ᱠᱚ ᱮᱢ ᱠᱟᱫᱤᱧᱟ᱾ ᱟᱪᱪᱷᱟ᱾ ᱚᱱᱟ ᱫᱚ ᱟᱣᱩᱥᱜᱨᱟᱢ 2, ᱟᱨ ᱯᱩᱨᱵᱚ ᱵᱚᱨᱫᱷᱚᱢᱟᱱ ᱡᱮᱞᱟ ᱠᱷᱚᱱ, ᱟᱪᱪᱷᱟ᱾ BCW department ᱠᱚ ᱮᱢ ᱠᱟᱫᱤᱧ ᱠᱟᱱ ᱛᱟᱦᱮᱱᱟ᱾ ᱚᱱᱟ ᱯᱚᱨ ᱫᱚ 2019-20 ᱡᱟᱦᱟᱸ ᱫᱚ ᱟᱵᱚ ᱯᱚᱱᱚᱛ ᱥᱚᱨᱠᱟᱨ, ᱡᱟᱦᱟᱸ ᱫᱚ ᱯᱚᱥᱪᱤᱢ ᱵᱚᱝᱜᱚ ᱥᱚᱨᱠᱟᱨ, BCW department, ᱚᱸᱰᱮ ᱠᱷᱚᱱ ᱟᱹᱫᱤᱵᱟᱹᱥᱤ ᱜᱩᱱᱤᱡᱚᱱ, ᱡᱟᱦᱟᱸ ᱫᱚ ᱵᱤᱨᱥᱟ ᱢᱩᱱᱰᱟ ᱥᱢᱨᱤᱛᱤ ᱮᱣᱟᱨᱰ ᱤᱧ ᱧᱟᱢ ᱞᱮᱜᱼᱟ᱾ ᱟᱪᱪᱷᱟ᱾ ᱚᱱᱟ ᱫᱚ ᱠᱚ ᱤᱢᱟᱹᱧ ᱠᱟᱱ ᱛᱟᱦᱮᱱᱟ ᱤᱧᱟᱹᱜ ᱱᱚᱜᱼᱚᱭ ᱠᱮᱢᱤᱥᱴᱨᱤ ᱪᱮᱛᱟᱱ ᱡᱟᱦᱟᱸ ᱠᱟᱹᱢᱤ, ᱡᱟᱦᱟᱸ ᱨᱤᱥᱟᱨᱪ ᱯᱟᱨᱴ, ᱚᱱᱟ ᱯᱟᱨᱴ ᱧᱮᱞ ᱠᱟᱛᱮ ᱠᱚ ᱤᱢᱟᱹᱧ ᱠᱟᱱ ᱛᱟᱦᱮᱱᱟ᱾ ᱟᱪᱪᱷᱟ᱾ ᱟᱫᱚ ᱡᱮᱦᱮᱛᱩ ᱱᱚᱣᱟ ᱠᱚᱧ ᱠᱚᱨᱟᱣᱟ, ᱛᱟᱨ ᱥᱟᱛᱷᱮ ᱥᱟᱛᱷᱮ ᱠᱤᱪᱷᱩ ᱢᱟᱦᱞᱮ ᱱᱟᱴᱚᱠ ᱠᱚᱧ ᱚᱞ ᱵᱟᱲᱟᱭᱟ᱾ ᱵᱤᱵᱷᱤᱱᱱᱚ ᱢᱟᱦᱞᱮ ᱱᱟᱴᱚᱠ ᱵᱤᱵᱷᱤᱱᱱᱚ ᱡᱟᱭᱜᱟ ᱨᱮᱧ ᱯᱨᱮᱡᱮᱱᱴ ᱤᱧ ᱠᱚᱨᱟᱣ ᱠᱟᱜᱼᱟ, ᱯᱟᱨᱯᱷᱚᱨᱢᱮᱱᱥ ᱠᱟᱜ ᱟᱹᱧ᱾ ᱛᱚ ᱚᱸᱰᱮ ᱠᱷᱚᱱ 2022 ᱥᱟᱞ ᱨᱮ ᱢᱤᱫᱴᱮᱱ ᱱᱟᱴᱚᱠ ᱤᱧ ᱚᱞ ᱞᱮᱫᱟ, ᱚᱱᱟ ᱫᱚ ᱠᱟᱲᱦᱟ ᱯᱟᱹᱴᱩᱵ ᱢᱮᱱᱛᱮ᱾ ᱟᱪᱪᱷᱟ᱾ ᱚᱱᱟ ᱫᱚ ᱥᱴᱮᱴ ᱞᱮᱵᱮᱞ ᱨᱮ ᱪᱟᱞᱟᱣ ᱞᱮᱱᱟ᱾ ᱟᱫᱚ ᱥᱴᱮᱴ ᱞᱮᱵᱮᱞ ᱠᱷᱚᱱ ᱜᱮ ᱚᱱᱟ ᱫᱚ ᱵᱮᱥᱴ, ᱢᱟᱱᱮ, ᱰᱨᱟᱢᱟ ᱥᱠᱨᱤᱯᱴ ᱢᱮᱱᱛᱮ ᱠᱚ ᱮᱣᱟᱨᱰ ᱠᱚ ᱮᱢᱟᱹᱧ ᱠᱟᱱ ᱛᱟᱦᱮᱱᱟ᱾ ᱟᱪᱪᱷᱟ᱾ 2022 ᱥᱟᱞ, ᱚᱱᱟ ᱫᱚ BCW, Government of West Bengal. ᱛᱚ ᱱᱚᱜᱼᱚᱭ ᱡᱮ ᱟᱢᱟᱜ ᱠᱟᱹᱨᱫᱷᱟᱹᱱᱤ ᱫᱟᱨᱟᱛᱮ ᱱᱚᱜᱼᱚ ᱱᱚᱣᱟ ᱠᱚ ᱟᱢ ᱠᱚ ᱥᱟᱨᱦᱟᱣ ᱮᱢ ᱠᱟᱜ ᱢᱮᱭᱟ, ᱟᱹᱰᱤ ᱱᱟᱯᱟᱭ ᱠᱟᱛᱷᱟ᱾ ᱛᱚ ᱟᱜᱟᱢ ᱨᱮ ᱦᱟᱯᱮᱱ ᱯᱚᱯᱚᱝᱲᱟ ᱠᱚ ᱞᱟᱹᱜᱤᱫ ᱟᱢᱟᱜ ᱩᱭᱦᱟᱹᱨ ᱫᱤᱥᱟᱹ ᱪᱮᱫ ᱠᱟᱱᱟ, ᱥᱮ ᱥᱟᱸᱫᱮᱥ ᱪᱮᱫ ᱮᱢ ᱮᱢᱟ ᱠᱚᱣᱟ? ᱥᱟᱸᱫᱮᱥ ᱫᱚ ᱤᱧ ᱫᱚ ᱚᱱᱟᱜᱤᱧ ᱮᱢᱟ ᱠᱚᱣᱟᱹᱧ, ᱡᱟᱦᱟᱸᱭ ᱠᱚ ᱟᱹᱫᱤᱵᱟᱹᱥᱤ ᱠᱚᱲᱟ ᱠᱟᱱᱟ ᱠᱚ ᱥᱮ ᱟᱵᱚ ᱞᱮᱠᱟᱱ ᱠᱚᱲᱟ, ᱡᱟᱦᱟᱸ ᱛᱤᱥ ᱟᱢ ᱡᱩᱫᱤ ᱞᱟᱹᱴᱩᱢ ᱫᱟᱲᱮᱭᱟᱜᱼᱟ, ᱛᱟᱦᱞᱮ ᱟᱢᱟᱜ ᱰᱤᱸᱰᱟᱹ ᱠᱷᱚᱱ ᱜᱮᱢ ᱞᱟᱹᱴᱩᱜᱼᱟ᱾ ᱡᱟᱦᱟᱸᱭ ᱡᱩᱫᱤ ᱠᱚᱵᱤᱛᱟ ᱠᱚ ᱚᱞᱮᱫ ᱠᱟᱱᱟ ᱥᱮ ᱜᱚᱞᱯᱚ ᱠᱚ ᱚᱞᱮᱫ ᱠᱟᱱᱟ ᱥᱮ ᱩᱯᱚᱱᱱᱟᱥ ᱠᱚ ᱚᱞᱮᱫ ᱠᱟᱱᱟ, ᱩᱱᱠᱩ ᱫᱚ ᱡᱮᱱᱚ ᱟᱭᱟᱜ ᱠᱟᱛᱷᱟ ᱜᱮ, ᱟᱭᱟᱜ ᱜᱷᱟᱨᱚᱸᱡᱽ ᱨᱮᱱᱟᱜ ᱠᱟᱛᱷᱟ ᱜᱮ ᱚᱞ ᱢᱟ, ᱛᱟᱦᱞᱮ ᱵᱷᱟᱹᱜᱤ ᱚᱞ ᱯᱷᱩᱴᱟᱹᱣ ᱫᱟᱲᱮᱭᱟᱜᱼᱟ᱾ ᱮᱵᱚᱝ ᱡᱟᱦᱟᱸᱭ ᱡᱩᱫᱤ ᱥᱟᱭᱮᱱᱴᱤᱥᱴ ᱠᱟᱱᱟᱭ ᱥᱮ ᱵᱤᱜᱽᱜᱟᱱᱤ ᱠᱟᱱᱟᱭ, ᱩᱱᱤ ᱦᱚᱸ ᱟᱭᱟᱜ ᱰᱤᱸᱰᱟᱹ ᱨᱮᱱᱟᱜ ᱠᱟᱛᱷᱟ ᱜᱮ, ᱚᱱᱟ ᱠᱷᱚᱱᱟᱜ ᱜᱮ ᱨᱤᱥᱟᱨᱪ ᱨᱮᱱᱟᱜ ᱯᱟᱨᱴ ᱫᱚ ᱧᱟᱢ ᱢᱟᱭ᱾ ᱡᱟᱦᱟᱸ ᱟᱢᱮᱢ ᱵᱟᱲᱟᱭᱟ, ᱡᱟᱦᱟᱸ ᱢᱮᱫ ᱛᱮᱢ ᱧᱮᱞᱮᱫ ᱠᱟᱱᱟ, ᱚᱱᱟ ᱤᱭᱟᱹᱛᱮᱢ ᱠᱟᱹᱢᱤ ᱞᱮᱠᱷᱟᱱ ᱮᱠᱟᱞ, ᱢᱟᱱᱮ, ᱥᱟᱨᱦᱟᱣᱢ ᱧᱟᱢᱟ᱾ ᱟᱨ ᱢᱤᱫᱴᱮᱱ ᱠᱟᱛᱷᱟᱧ ᱞᱟᱹᱭᱟ, ᱟᱵᱚ ᱱᱚᱜᱼᱚᱭ ᱪᱤᱠᱤ ᱥᱮᱫ ᱡᱚᱠᱷᱚᱱ ᱦᱩᱭ ᱠᱟᱱᱟ, ᱮᱰᱩᱠᱮᱥᱚᱱ ᱯᱟᱨᱴ ᱟᱹᱰᱤ ᱥᱴᱨᱚᱝ ᱦᱩᱭᱩᱜ ᱠᱟᱱᱟ᱾ ᱛᱚ ᱡᱟᱦᱟᱸᱭ ᱠᱚ ᱯᱟᱹᱴᱷᱩᱣᱟᱹ ᱜᱟᱲ ᱦᱮᱱᱟᱜ ᱠᱚᱣᱟ, ᱵᱤᱵᱷᱤᱱᱱᱚ ᱯᱨᱚᱯᱷᱮᱥᱟᱨ ᱥᱮ ᱥᱟᱭᱮᱱᱴᱤᱥᱴ ᱞᱮᱵᱮᱞ ᱨᱮ ᱦᱚᱲ ᱦᱮᱱᱟᱜ ᱠᱚᱣᱟ, ᱩᱱᱠᱩ ᱡᱮᱱᱚ ᱟᱵᱚ ᱟᱹᱫᱤᱵᱟᱹᱥᱤ ᱪᱮᱛᱟᱱ ᱨᱮ ᱥᱮ ᱟᱵᱚ ᱠᱚᱣᱟᱜ ᱠᱟᱞᱪᱟᱨᱟᱞ ᱮᱵᱚᱝ ᱦᱮᱨᱤᱴᱮᱡᱽ ᱪᱮᱛᱟᱱ ᱨᱮ ᱡᱮᱱᱚ ᱮᱠᱟᱞ ᱫᱚᱢᱮ ᱫᱚᱢᱮ ᱠᱟᱹᱢᱤ ᱢᱟᱠᱚ, ᱡᱟᱦᱟᱸ ᱠᱟᱹᱢᱤ ᱫᱚ ᱡᱮᱱᱚ ᱟᱵᱚᱣᱟᱜ ᱢᱤᱫ ᱫᱤᱱ ᱟᱹᱭᱫᱟᱹᱨ ᱞᱮᱠᱟ ᱛᱟᱦᱮᱸ ᱫᱟᱲᱮᱭᱟᱜ ᱛᱟᱵᱚᱱᱟ᱾ ᱟᱪᱪᱷᱟ, ᱟᱪᱪᱷᱟ᱾ ᱟᱭᱢᱟ ᱱᱟᱯᱟᱭ ᱥᱟᱸᱫᱮᱥ ᱮᱢ ᱮᱢᱟᱜ ᱠᱚ ᱛᱟᱵᱚᱱᱟ᱾ ᱛᱚ ᱱᱚᱜᱼᱚᱭ ᱡᱮ ᱱᱚᱝᱠᱟ ᱜᱮ ᱟᱨᱚ ᱠᱟᱹᱢᱤ ᱦᱚᱨᱟ ᱞᱟᱦᱟ ᱤᱫᱤ ᱛᱟᱵᱚᱱ ᱢᱮ, ᱟᱨᱚ ᱟᱜᱟᱢ ᱨᱮᱱᱟᱜ ᱩᱭᱦᱟᱹᱨ ᱵᱷᱟᱵᱽᱱᱟ ᱟᱢᱟᱜ ᱡᱚᱣᱟᱣ ᱠᱚᱜ ᱢᱟ᱾ ᱱᱚᱣᱟ ᱜᱮ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱢᱟ ᱡᱚᱦᱟᱨ ᱞᱮ ᱟᱬᱛᱤᱭᱟᱢ ᱠᱟᱱᱟ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱰᱚᱠᱴᱚᱨ ᱠᱟᱞᱟᱪᱟᱸᱫᱽ ᱢᱟᱦᱟᱞᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱪᱚᱱᱫᱨᱚ ᱢᱳᱦᱚᱱ ᱢᱟᱱᱰᱤ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱯᱤᱭᱳ ᱵᱳᱨᱰᱤᱝ ᱵᱟᱵᱚᱫ ᱛᱮ ᱛᱷᱩᱛᱤ᱾ ᱛᱷᱩᱛᱤᱭᱟᱭ ᱯᱨᱚᱯᱷᱮᱥᱚᱨ ᱡᱳᱜᱮᱱᱫᱨᱚᱱᱟᱛᱷ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱨᱮᱫᱚ ᱯᱮ ᱟᱸᱡᱚᱢᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱸᱡᱚᱢ ᱠᱮᱫ ᱛᱟᱵᱚᱱᱟᱯᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾